ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱧᱟᱢᱟ ᱥᱚᱨᱦᱟᱭ ᱯᱚᱨᱚᱵᱽ ᱫᱚ ᱥᱟᱸᱜᱮ ᱴᱚᱴᱷᱟ ᱨᱮ ᱡᱟᱱᱩᱣᱟᱨᱤ ᱢᱟᱹᱦᱱᱟᱹ ᱨᱮᱠᱚ ᱢᱟᱱᱟᱣ ᱫᱟ, ᱟᱨ ᱠᱤᱪᱷᱩ ᱜᱟᱱ ᱴᱚᱴᱷᱟ ᱨᱮᱫᱚ ᱚᱠᱴᱳᱵᱚᱨ ᱢᱟᱹᱦᱱᱟᱹ ᱨᱮ᱾ ᱱᱚᱝᱠᱟ ᱫᱚ ᱪᱮᱫᱟᱜ? ᱫᱮᱞᱟ ᱵᱚᱱ ᱱᱚᱣᱟ ᱠᱩᱠᱞᱤ ᱨᱮᱭᱟᱜ ᱛᱮᱞᱟ ᱜᱮᱵᱚᱱ ᱯᱟᱸᱡᱟ ᱧᱟᱢᱟ᱾ ᱟᱵᱚ ᱟᱹᱫᱤᱵᱟᱹᱥᱤ ᱥᱟᱱᱛᱷᱟᱞ ᱫᱚ ᱯᱨᱟᱠᱨᱤᱛᱤ ᱥᱟᱶ ᱟᱹᱰᱤ ᱜᱮ ᱥᱟᱹᱜᱟᱹᱭ ᱢᱮᱱᱟᱜᱼᱟ᱾ ᱚᱱᱟᱛᱮ ᱵᱤᱨ ᱵᱩᱨᱩ ᱫᱟᱨᱮ ᱱᱟᱹᱲᱤ ᱫᱚᱵᱚᱱ ᱫᱮᱵᱟ ᱥᱮᱵᱟᱭᱟ᱾ ᱪᱮᱫᱟᱜ ᱡᱮ ᱵᱤᱨ ᱵᱩᱨᱩ ᱠᱷᱚᱱ ᱜᱮ ᱥᱟᱦᱟᱱ ᱥᱟᱠᱟᱢ, ᱚᱲᱟᱜ ᱵᱮᱱᱟᱣ ᱥᱟᱢᱟᱱ, ᱡᱚ ᱵᱤᱞᱤ, ᱵᱤᱨ ᱵᱟᱦᱟ, ᱛᱮᱨᱚᱢ ᱨᱟᱥᱟ ᱟᱨ ᱨᱟᱱ ᱢᱩᱨᱜᱟᱹᱱ ᱮᱢᱟᱱ ᱮᱢᱟᱱ ᱵᱚ ᱧᱟᱢ ᱮᱫᱟ᱾ ᱵᱤᱨ ᱵᱩᱨᱩ ᱢᱮᱱᱟᱜ ᱛᱮ ᱫᱟᱜ ᱡᱟᱹᱲᱤ ᱦᱚᱸ ᱦᱩᱭᱩᱜ ᱠᱟᱱᱟ ᱟᱨ ᱪᱟᱥᱵᱟᱥ ᱥᱩᱵᱤᱫᱷᱟ ᱦᱩᱭᱩᱜ ᱠᱟᱱᱟ᱾ ᱱᱚᱝᱠᱟ ᱪᱟᱥᱵᱟᱥ ᱠᱟᱛᱮ ᱟᱹᱫᱤᱵᱟᱹᱥᱤ ᱫᱚ ᱟᱹᱰᱤ ᱥᱩᱠ ᱨᱮᱠᱚ ᱛᱟᱦᱮᱸ ᱠᱟᱱᱟ᱾ ᱦᱟᱯᱲᱟᱢ ᱠᱚᱠᱚ ᱩᱭᱦᱟᱹᱨ ᱧᱟᱢ ᱞᱮᱫᱟ ᱡᱮ ᱪᱟᱥᱵᱟᱥ ᱠᱟᱛᱮ ᱫᱷᱚᱱ ᱫᱩᱨᱤᱵᱽ ᱛᱮᱭᱟᱨ ᱚᱪᱚ ᱨᱮᱭᱟᱜ ᱟᱥᱚᱞ ᱵᱚᱸᱜᱟ ᱫᱚ ᱪᱟᱸᱫᱚ ᱵᱚᱸᱜᱟ, ᱵᱤᱨ ᱵᱩᱨᱩ, ᱫᱟᱨᱮ ᱱᱟᱹᱲᱤ ᱠᱟᱱ ᱜᱮᱭᱟ ᱠᱚ᱾ ᱚᱱᱟᱛᱮ ᱟᱵᱚ ᱥᱟᱱᱛᱷᱟᱞ ᱟᱹᱫᱤᱵᱟᱹᱥᱤ ᱫᱚ ᱫᱟᱨᱮ ᱥᱟᱠᱟᱢ ᱥᱟᱜᱮᱱᱚᱜ ᱨᱮ ᱡᱟᱦᱮᱨ ᱵᱚᱸᱜᱟ, ᱦᱩᱲᱩ ᱮᱨᱚᱜ ᱨᱮ ᱮᱨᱚᱜ ᱵᱚᱸᱜᱟ, ᱪᱟᱸᱫᱚ ᱵᱚᱸᱜᱟ ᱫᱟᱜ ᱮ ᱡᱟᱹᱲᱤ ᱠᱮᱫ ᱛᱮ ᱪᱟᱥᱵᱟᱥ ᱦᱩᱭᱱᱟ᱾ ᱚᱱᱟᱛᱮ ᱥᱚᱦᱨᱟᱭ ᱠᱚ ᱵᱚᱸᱜᱟᱜᱼᱟ ᱚᱠᱴᱳᱵᱚᱨ ᱢᱟᱹᱦᱱᱟᱹ ᱨᱮ᱾ ᱚᱱᱠᱟ ᱜᱮ ᱦᱩᱲᱩ ᱤᱨ ᱞᱟᱦᱟ ᱨᱮ ᱡᱟᱦᱮᱨ ᱛᱷᱟᱱ ᱨᱮ ᱡᱟᱱᱛᱷᱟᱲ ᱵᱚᱸᱜᱟ, ᱢᱟᱜᱽ ᱵᱚᱸᱜᱟ ᱮᱢᱟᱱ ᱮᱢᱟᱱ ᱵᱚ ᱫᱮᱵᱟ ᱥᱮᱵᱟᱭᱫᱟ᱾ ᱢᱮᱱ ᱜᱟᱱᱚᱜᱼᱟ, ᱟᱵᱚ ᱟᱹᱫᱤᱵᱟᱹᱥᱤ ᱫᱚ ᱯᱨᱟᱠᱨᱤᱛᱤᱠ ᱨᱮᱱᱟᱝ ᱨᱟᱹᱭᱨᱤᱛ ᱧᱮᱞ ᱠᱟᱛᱮ ᱜᱮ ᱟᱹᱨᱤ ᱛᱮᱵᱚᱱ ᱛᱚᱞ ᱢᱤᱫ ᱟᱠᱟᱱᱟ᱾ ᱟᱹᱰᱤ ᱠᱩᱥᱤ ᱨᱟᱹᱥᱠᱟᱹ ᱟᱨ ᱥᱟᱨᱦᱟᱣ ᱡᱚᱝ ᱞᱮᱠᱟ ᱦᱟᱯᱲᱟᱢ ᱠᱚᱠᱚ ᱜᱟᱜ ᱜᱟᱵᱟᱱ ᱟᱠᱟᱫᱟ᱾ ᱚᱱᱟᱛᱮ ᱯᱚᱨᱚᱵᱽ ᱠᱚᱨᱮ ᱫᱚ ᱨᱟᱹᱥᱠᱟᱹ ᱛᱮ ᱢᱚᱱᱮ ᱡᱤᱣᱤ ᱫᱚ ᱞᱟᱞᱮ ᱪᱟᱯᱮ ᱥᱮ ᱥᱚᱨᱚᱵᱚᱨᱚᱜ ᱠᱟᱱ ᱛᱟᱦᱮᱱ᱾ ᱱᱚᱝᱠᱟᱱ ᱢᱩᱦᱤᱢ ᱚᱠᱛᱚ ᱨᱮ ᱡᱩᱫᱤ ᱡᱟᱦᱟᱸᱭ ᱵᱟᱹᱭᱨᱤ ᱨᱚᱰᱚᱡ ᱠᱚᱪᱞᱚᱱ ᱢᱮᱭᱟ, ᱮᱱᱠᱷᱟᱱ ᱪᱮᱫ ᱞᱮᱠᱟᱢ ᱵᱩᱡᱷᱟᱹᱣᱟ? ᱴᱷᱤᱠ ᱱᱚᱝᱠᱟ ᱜᱮ ᱵᱟᱹᱭᱨᱤ ᱠᱚ ᱨᱚᱰᱚᱡ ᱠᱚᱪᱞᱚᱱ ᱠᱚ ᱮᱦᱚᱵ ᱠᱮᱫᱟ᱾ ᱢᱟᱦᱟᱡᱚᱱ, ᱥᱩᱫᱽᱠᱷᱳᱨ, ᱫᱟᱞᱟᱞᱤᱭᱟᱜ ᱠᱚᱪᱞᱚᱱ ᱟᱨ ᱵᱨᱤᱴᱤᱥ ᱥᱚᱨᱠᱟᱨᱟᱜ ᱡᱳᱨ ᱡᱚᱵᱚᱨ ᱞᱟᱜᱟᱱ ᱮᱢᱚᱜ ᱛᱮᱠᱚ ᱞᱟᱸᱜᱟ ᱪᱟᱵᱟᱭᱮᱱᱟ᱾ ᱮᱱᱠᱷᱟᱱ ᱨᱚᱰᱚᱡ ᱠᱚᱪᱞᱚᱱ ᱵᱟᱝ ᱠᱚ ᱥᱟᱦᱟᱣ ᱞᱮᱫᱟ ᱟᱨ ᱟᱵᱚᱣᱟᱜ ᱚᱛ ᱦᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱥᱤᱫᱩ ᱢᱩᱨᱢᱩ ᱟᱹᱭᱩᱨ ᱛᱮ 30 ᱡᱩᱱ 1855 ᱥᱟᱞᱮ ᱨᱮ ᱥᱟᱱᱛᱷᱟᱞ ᱯᱟᱨᱜᱟᱱᱟ ᱨᱮᱱᱟᱝ ᱥᱟᱦᱮᱵᱽᱜᱚᱸᱡᱽ ᱡᱤᱞᱟ ᱵᱷᱚᱜᱽᱱᱟᱰᱤ ᱟᱛᱳ ᱨᱮ 10,000 ᱜᱟᱱ ᱥᱟᱱᱛᱷᱟᱞ ᱟᱹᱫᱤᱵᱟᱹᱥᱤ ᱠᱤᱨᱭᱟᱹ ᱠᱚ ᱦᱟᱛᱟᱣ ᱠᱮᱫᱟ᱾ ᱥᱤᱫᱩ ᱢᱩᱨᱢᱩᱭ ᱢᱮᱱ ᱠᱮᱫᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜ ᱢᱟ᱾ ᱫᱮᱞᱟ ᱵᱚᱱ ᱦᱩᱞᱥᱟᱹᱭ ᱥᱮᱸᱜᱮᱞ ᱵᱚᱱ ᱡᱩᱞᱟ᱾ ᱟᱨ ᱦᱩᱞ ᱠᱚ ᱮᱦᱚᱵ ᱠᱮᱫᱟ᱾ ᱱᱚᱣᱟ ᱦᱩᱞ ᱨᱮ ᱟᱭᱢᱟ ᱜᱟᱱ ᱤᱝᱨᱮᱡᱽ ᱥᱤᱯᱟᱹᱦᱤ ᱟᱨ ᱥᱟᱱᱛᱷᱟᱞ ᱠᱚ ᱜᱚᱡ ᱮᱱᱟ᱾ ᱵᱨᱤᱴᱤᱥ ᱥᱚᱨᱠᱟᱨ ᱢᱟᱨᱥᱟᱞ ᱞᱚ ᱠᱟᱹᱱᱩᱱ ᱮ ᱞᱟᱹᱜᱩ ᱠᱮᱫᱟ, ᱢᱟᱱᱮ ᱫᱚ ᱡᱟᱦᱟᱸ ᱨᱮᱜᱮ ᱦᱚᱲᱮ ᱧᱟᱢ ᱢᱮᱭᱟ, ᱜᱩᱞᱤ ᱜᱚᱡ ᱢᱮᱭᱟᱭ᱾ ᱡᱩᱞᱟᱭ, ᱟᱜᱚᱥᱴ, ᱥᱮᱯᱴᱮᱢᱵᱚᱨ, ᱚᱠᱴᱳᱵᱚᱨ, ᱱᱚᱵᱷᱮᱢᱵᱚᱨ ᱦᱟᱹᱵᱤᱡ ᱞᱟᱹᱲᱦᱟᱹᱭ ᱪᱟᱞᱟᱣᱱᱟ᱾ ᱰᱤᱥᱮᱢᱵᱚᱨ ᱢᱟᱹᱦᱱᱟᱹ ᱨᱮᱫᱚ ᱞᱟᱲᱮᱜ ᱮᱱᱟ ᱟᱨ 22 ᱰᱤᱥᱮᱢᱵᱚᱨ ᱨᱮᱫᱚ ᱵᱨᱤᱴᱤᱥ ᱥᱚᱨᱠᱟᱨ ᱦᱟᱨᱟᱣ ᱠᱟᱛᱮ ᱥᱟᱱᱛᱷᱟᱞ ᱯᱟᱨᱜᱟᱱᱟ ᱫᱤᱥᱚᱢ ᱵᱚ ᱡᱤᱛᱠᱟᱹᱨ ᱠᱮᱫᱟ᱾ ᱵᱨᱤᱴᱤᱥ ᱥᱚᱨᱠᱟᱨ ᱢᱟᱨᱥᱟᱞ ᱞᱚ ᱠᱟᱹᱱᱩᱱ ᱮ ᱦᱟᱴᱟᱣ ᱠᱮᱫᱟ ᱟᱨ ᱢᱤᱫ ᱜᱟᱰᱟ ᱫᱷᱟᱨᱮ ᱨᱮ ᱥᱟᱱᱛᱷᱟᱞ ᱠᱚ ᱦᱚᱦᱚ ᱡᱟᱨᱣᱟ ᱠᱟᱛᱮ ᱵᱨᱤᱴᱤᱥ ᱥᱚᱨᱠᱟᱨ ᱮ ᱢᱮᱛᱟᱜ ᱠᱚᱣᱟ ᱡᱮ ᱟᱯᱮᱭᱟᱜ ᱫᱤᱥᱚᱢ ᱨᱮ ᱟᱯᱮ ᱞᱮᱠᱟ ᱨᱟᱡᱽᱯᱟᱴ ᱪᱟᱞᱟᱣ ᱯᱮ᱾ ᱚᱱᱟ ᱠᱟᱹᱱᱩᱱ ᱵᱮᱱᱟᱣᱱᱟ 1885 ᱥᱟᱞᱮ ᱨᱮ, SPT act. ᱩᱭᱦᱟᱹᱨ ᱠᱮᱭᱟ ᱵᱚᱱ ᱚᱱᱟ ᱜᱟᱰᱟ ᱫᱷᱟᱨᱮ ᱫᱚ ᱫᱩᱢᱠᱟ ᱨᱮ, ᱡᱟᱦᱟᱸ ᱫᱚ ᱦᱤᱡᱽᱞᱟᱹ ᱢᱮᱞᱟ ᱠᱚ ᱢᱮᱛᱟᱣᱟᱜ ᱠᱟᱱᱟ, ᱡᱟᱦᱟᱸ ᱚᱠᱛᱚ ᱥᱚᱨᱦᱟᱭ ᱯᱚᱨᱚᱵᱽ ᱢᱟᱱᱟᱣ ᱨᱮᱭᱟᱜ ᱛᱟᱦᱮᱸ ᱠᱟᱱᱟ, ᱚᱱᱟ ᱚᱠᱛᱚ ᱢᱟ ᱞᱟᱹᱲᱦᱟᱹᱭ ᱟᱨ ᱢᱟᱨᱥᱟᱞ ᱞᱚ ᱠᱟᱹᱱᱩᱱ ᱪᱟᱞᱟᱜ ᱠᱟᱱ ᱛᱟᱦᱮᱱ᱾ ᱚᱱᱟᱛᱮ ᱥᱚᱨᱦᱟᱭ ᱯᱚᱨᱚᱵᱽ ᱫᱚ ᱥᱟᱸᱜᱮ ᱴᱚᱴᱷᱟ ᱨᱮ ᱡᱟᱱᱩᱣᱟᱨᱤ ᱢᱟᱹᱦᱱᱟᱹ ᱨᱮᱠᱚ ᱢᱟᱱᱟᱣᱟ᱾ ᱟᱥᱚᱜ ᱟᱹᱧ ᱵᱷᱤᱰᱤᱭᱳ ᱱᱟᱯᱟᱭ ᱯᱮ ᱵᱩᱡᱷᱟᱹᱣ ᱠᱮᱫᱟ᱾ ᱞᱟᱭᱤᱠ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱥᱟᱱᱟᱢ ᱠᱚ ᱡᱚᱦᱟᱨ᱾